ᱟᱨ ᱵᱚᱭᱦᱟ, ᱛᱮᱦᱮᱧ ᱫᱚ ᱪᱮᱫ ᱨᱮᱭᱟᱜ ᱯᱟᱨᱴᱤ ᱦᱩᱭᱩᱜ ᱠᱟᱱᱟ? ᱯᱟᱨᱴᱤ ᱫᱚ ᱟᱹᱭᱩᱵ ᱟᱹᱭᱩᱵ ᱫᱟᱬᱟᱱ ᱞᱮ ᱦᱮᱡ ᱮᱱᱟ ᱛᱚ, ᱟᱨ ᱚᱱᱟ ᱵᱟᱨᱮ ᱛᱮ ᱯᱟᱨᱴᱤ ᱦᱩᱭᱩᱜ ᱠᱟᱱᱟ᱾ ᱟᱨ ᱵᱟᱯᱮ ᱵᱟᱲᱟᱭᱟ ᱛᱮᱦᱮᱧ ᱟᱵᱚ ᱟᱹᱛᱩ ᱨᱮ ᱦᱚᱲᱮ ᱜᱚᱡ ᱟᱠᱟᱱᱟ? ᱟᱨ ᱚᱠᱚᱭ ᱦᱚᱲᱮ ᱜᱚᱡ ᱮᱱᱟ ᱟᱵᱚ ᱟᱹᱛᱩ ᱨᱮᱫᱚ? ᱵᱟᱯᱮ ᱵᱟᱲᱟᱭᱟ ᱱᱚ? ᱵᱟᱝᱟ, ᱵᱟᱝᱞᱮ ᱵᱟᱲᱟᱭᱟ᱾ ᱥᱤᱵᱩ ᱥᱚᱨᱮᱱ ᱭᱟ᱾ ᱥᱤᱵᱩ ᱥᱚᱨᱮᱱ? ᱦᱳᱭ, ᱫᱤᱥᱚᱢ ᱜᱩᱨᱩ ᱥᱤᱵᱩ ᱥᱚᱨᱮᱱ ᱢᱮᱱ ᱵᱟᱲᱟᱭᱟ ᱠᱚ᱾ ᱟᱨᱮ, ᱥᱟᱞᱟ ᱥᱤᱵᱩ ᱥᱚᱨᱮᱱ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱮᱦᱚᱵ ᱛᱚᱨᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱟᱫᱟ, ᱡᱟᱦᱟᱸ ᱫᱚ ᱟᱹᱰᱤ ᱡᱳᱨ ᱠᱚ ᱚᱯᱚᱢᱟᱱ ᱫᱮ ᱠᱟᱱᱟ ᱟᱵᱚᱨᱮᱱ ᱥᱤᱵᱩ ᱥᱚᱨᱮᱱ, ᱡᱟᱦᱟᱸ ᱫᱚ ᱱᱤᱛᱚᱜ ᱫᱷᱩᱲᱤ ᱫᱷᱟᱹᱨᱛᱤ ᱨᱮ ᱵᱟᱹᱱᱩᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱜᱟᱞᱢᱟᱨᱟᱣᱟ᱾ ᱛᱚ ᱡᱚᱲᱟᱣ ᱛᱟᱦᱮᱱ ᱛᱟᱵᱚᱱ ᱯᱮ ᱮᱦᱚᱵ ᱠᱷᱚᱱ᱾ ᱛᱚ ᱡᱚᱦᱟᱨ ᱜᱮ ᱜᱟᱛᱮ ᱠᱚ, ᱤᱧ ᱜᱮ ᱚᱡᱤᱛ ᱟᱨ ᱚᱡᱤᱛ ᱦᱟᱥᱟᱱ ᱭᱩᱴᱩᱵᱽ ᱪᱮᱱᱮᱞ ᱡᱚᱛᱚ ᱜᱮᱧ ᱥᱟᱹᱜᱩᱱ ᱫᱟᱨᱟᱢᱟᱜ ᱠᱟᱱᱟ᱾ ᱛᱚ ᱜᱟᱛᱮ ᱠᱚ, ᱟᱹᱰᱤ ᱫᱩᱠ ᱟᱱᱟᱜ ᱢᱤᱫᱴᱮᱱ ᱠᱷᱚᱵᱚᱨ ᱦᱤᱡᱩᱜ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ ᱟᱹᱰᱤ ᱡᱳᱨ ᱢᱤᱫᱴᱮᱱ ᱵᱷᱟᱭᱨᱟᱞᱚᱜ ᱠᱟᱱᱟ, ᱡᱟᱦᱟᱸ ᱫᱚ ᱟᱵᱚ ᱦᱚᱲ ᱦᱚᱯᱚᱱ ᱠᱟᱱ ᱜᱮᱭᱟ ᱠᱚ, ᱡᱟᱦᱟᱸ ᱫᱚ ᱠᱩᱪ ᱯᱷᱮᱢᱚᱥᱚᱜ ᱞᱟᱹᱜᱤᱫ ᱛᱮ ᱱᱤᱱᱟᱹᱜ ᱠᱟᱡᱟᱠ ᱦᱟᱫ ᱫᱷᱟᱹᱨᱤᱡ ᱠᱚ ᱪᱟᱞᱟᱣ ᱠᱟᱱᱟ, ᱡᱟᱦᱟᱸ ᱫᱚ ᱩᱱᱠᱩ ᱵᱟᱠᱚ ᱵᱩᱡᱽ ᱫᱟᱲᱮᱭᱟᱜ ᱠᱟᱱᱟ ᱡᱮ ᱵᱚᱞᱮ ᱟᱞᱮ ᱪᱮᱫ ᱞᱮ ᱪᱤᱠᱟᱹᱭᱮᱫᱟ᱾ ᱟᱨ ᱱᱚᱝᱠᱟ ᱠᱚ ᱪᱤᱠᱟᱹᱣ ᱠᱟᱫᱟ, ᱡᱟᱦᱟᱸ ᱫᱚ ᱟᱵᱚᱨᱮᱱ ᱫᱤᱥᱚᱢ ᱜᱩᱨᱩ ᱡᱟᱦᱟᱸ ᱫᱚ ᱥᱤᱵᱩ ᱥᱚᱨᱮᱱ, ᱩᱱᱤ ᱠᱚ ᱚᱯᱚᱢᱟᱱ ᱠᱟᱫᱮᱭᱟ, ᱥᱮ ᱩᱱᱤᱭᱟᱜ ᱡᱟᱦᱟᱸᱭ ᱜᱚᱡ ᱠᱟᱱ ᱚᱱᱟ ᱫᱚ ᱵᱚᱞᱮ ᱢᱟᱡᱟᱠ ᱠᱚ ᱩᱲᱟᱹᱣ ᱠᱟᱫ ᱛᱟᱭᱟ᱾ ᱛᱚ ᱱᱚᱜᱼᱚ ᱱᱚᱝᱠᱟᱱ ᱦᱚᱲ ᱢᱮᱱᱟᱜ ᱠᱚᱣᱟ, ᱡᱟᱦᱟᱸ ᱱᱤᱭᱟᱹ ᱨᱮ ᱵᱷᱤᱰᱤᱭᱳ ᱡᱟᱦᱟᱸ ᱫᱚ ᱮᱦᱚᱵ ᱩᱛᱟᱹᱨ ᱵᱚᱱ ᱧᱮᱞ ᱠᱮᱫᱟ᱾ ᱛᱚ ᱧᱮᱞ ᱛᱟᱵᱚᱱ ᱯᱮ, ᱱᱚᱝᱠᱟ ᱵᱷᱤᱰᱤᱭᱳ ᱯᱮ ᱵᱮᱱᱟᱣ ᱮᱫᱟ, ᱛᱚ ᱵᱷᱤᱰᱤᱭᱳ ᱵᱮᱱᱟᱣ ᱨᱮᱭᱟᱜ ᱩᱪᱤᱛ ᱫᱚ ᱱᱚᱝᱠᱟ ᱫᱚ ᱵᱟᱝ ᱛᱟᱦᱮᱸ ᱠᱟᱱᱟ ᱡᱮ ᱵᱚᱞᱮ ᱡᱟᱦᱟᱸᱭ ᱢᱤᱫ ᱦᱚᱲ ᱚᱱᱟ ᱥᱟᱶᱛᱮᱢ ᱴᱤᱝᱠᱟᱹᱨ ᱛᱚᱨᱟᱭᱮᱭᱟ, ᱥᱟᱶᱛᱮ ᱩᱱᱤᱢ ᱚᱯᱚᱢᱟᱱ ᱛᱚᱨᱟᱭᱮᱭᱟ᱾ ᱱᱤᱭᱟᱹ ᱵᱷᱤᱰᱤᱭᱳ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ᱾ ᱟᱨ ᱟᱹᱰᱤ ᱠᱷᱟᱨᱟᱯ ᱜᱮ ᱟᱹᱭᱠᱟᱹᱜ ᱠᱟᱱᱟ, ᱪᱮᱫᱟᱜ ᱥᱮ ᱱᱤᱭᱟᱹ ᱵᱷᱤᱰᱤᱭᱳ ᱧᱮᱞ ᱠᱟᱛᱮ ᱤᱧ ᱦᱚᱸ ᱟᱹᱰᱤ ᱠᱷᱟᱨᱟᱯ ᱤᱧ ᱢᱚᱱᱮ ᱨᱤᱧ ᱟᱹᱭᱠᱟᱹᱣ ᱠᱮᱫᱟ᱾ ᱢᱮᱱᱫᱟᱹᱧ ᱥᱟᱭ ᱱᱩᱭ ᱥᱤᱵᱩ ᱥᱚᱨᱮᱱ ᱤᱱᱟᱹᱜ ᱞᱟᱹᱴᱩᱭ ᱠᱟᱹᱢᱤ ᱦᱚᱴᱚ ᱠᱟᱫᱟ ᱱᱤᱭᱟᱹ ᱵᱷᱟᱨᱚᱛ ᱫᱤᱥᱚᱢ ᱥᱮ ᱱᱤᱭᱟᱹ ᱡᱷᱟᱲᱠᱷᱚᱸᱰ ᱫᱤᱥᱚᱢ ᱨᱮ ᱡᱚᱛᱚ ᱦᱚᱲ ᱠᱚ ᱵᱟᱲᱟᱭᱮᱭᱟ ᱡᱮ ᱵᱚᱞᱮ ᱱᱩᱭ ᱫᱤᱥᱚᱢ ᱜᱩᱨᱩ ᱠᱟᱱᱟᱭ᱾ ᱟᱵᱚ ᱨᱮᱸᱜᱮᱡ ᱱᱟᱪᱟᱨ ᱵᱚᱱ ᱛᱟᱦᱮᱸ ᱠᱟᱱᱟ, ᱡᱟᱦᱟᱸ ᱫᱚ ᱪᱮᱫ ᱱᱚᱝᱠᱟᱱ ᱡᱤᱱᱤᱥ ᱦᱚᱸ ᱵᱟᱝ ᱛᱟᱦᱮᱸ ᱠᱟᱱᱟ ᱡᱮ ᱵᱚᱞᱮ ᱟᱵᱚ ᱪᱟᱣᱞᱮ ᱦᱚᱸ ᱵᱟᱵᱚᱱ ᱧᱟᱢᱮᱫ ᱛᱟᱦᱮᱱᱟ᱾ ᱛᱚ ᱩᱱᱤ ᱦᱚᱸ ᱚᱱᱠᱟᱱ ᱦᱚᱲᱮ ᱛᱟᱦᱮᱸ ᱠᱟᱱᱟ ᱡᱮ ᱵᱚᱞᱮ ᱟᱵᱚ ᱪᱟᱣᱞᱮ 2 ᱴᱟᱠᱟ ᱫᱚᱨ ᱛᱮ ᱪᱟᱣᱞᱮ ᱧᱟᱢ ᱦᱚᱪᱚᱭᱮᱫ ᱵᱚᱱ ᱛᱟᱦᱮᱱᱟ, ᱡᱟᱦᱟᱸ ᱫᱚ ᱨᱟᱥᱚᱱ ᱫᱚᱠᱟᱱ ᱨᱮᱵᱚᱱ ᱧᱟᱢᱮᱫ ᱠᱟᱱ ᱛᱟᱦᱮᱱᱟ᱾ ᱟᱨ ᱚᱱᱠᱟᱱ ᱟᱭᱢᱟ ᱠᱤᱪᱷᱩ ᱱᱚᱝᱠᱟᱱ ᱡᱤᱱᱤᱥ ᱛᱟᱦᱮᱸ ᱠᱟᱱᱟ, ᱡᱮᱭᱥᱮ ᱟᱱᱫᱳᱞᱚᱱ ᱠᱚᱨᱮ ᱦᱚᱸ ᱛᱟᱦᱮᱸ ᱠᱟᱱᱟ, ᱡᱟᱦᱟᱸ ᱫᱚ ᱚᱱᱠᱟ ᱢᱟᱦᱟᱡᱚᱱ ᱦᱚᱲ ᱥᱟᱛᱮ ᱞᱟᱹᱲᱦᱟᱹᱭ ᱠᱟᱱ ᱛᱟᱦᱮᱱᱟ᱾ ᱛᱚ ᱱᱚᱜᱼᱚ ᱱᱚᱝᱠᱟᱱ ᱠᱚᱥᱴᱚ ᱢᱚᱥᱴᱚ ᱨᱮ ᱟᱵᱚᱭ ᱥᱟᱛᱷ ᱮ ᱮᱢᱟᱜ ᱵᱚᱱᱟ, ᱢᱮᱱᱠᱷᱟᱱ ᱱᱩᱠᱩ ᱠᱤᱪᱷᱩ ᱩᱱᱠᱩ ᱪᱷᱩᱪᱩᱱᱫᱚᱨ ᱦᱚᱲ, ᱡᱟᱦᱟᱸ ᱫᱚ ᱩᱱᱠᱩ ᱵᱚᱱ ᱧᱮᱞ ᱞᱮᱫ ᱠᱚᱣᱟ, ᱱᱚᱜᱼᱚ ᱱᱚᱝᱠᱟᱱ ᱦᱚᱲ ᱡᱮ ᱵᱚᱞᱮ ᱵᱟᱭ ᱦᱩᱫᱤᱥ ᱫᱟᱲᱮᱭᱟᱫᱟ ᱛᱟᱭᱚᱢ ᱵᱤᱫᱟᱹᱞ ᱡᱮ ᱤᱧ ᱛᱟᱭᱚᱢ ᱨᱮ ᱪᱮᱫ ᱦᱩᱭᱩᱜᱼᱟ᱾ ᱛᱚ ᱱᱚᱜᱼᱚ ᱱᱚᱝᱠᱟ ᱠᱚ ᱠᱟᱹᱢᱤᱭᱮᱫᱟ᱾ ᱟᱨ ᱱᱚᱜᱼᱚ ᱱᱚᱝᱠᱟ ᱡᱟᱦᱟᱸ ᱛᱮ ᱜᱚᱡ ᱱᱟᱭ, ᱩᱱᱤᱭᱟᱜ ᱧᱩᱛᱩᱢ ᱨᱮ ᱱᱩᱠᱩ ᱚᱯᱚᱢᱟᱱᱮ ᱠᱟᱱᱟ, ᱛᱚ ᱠᱷᱟᱨᱟᱯ ᱫᱚ ᱵᱩᱡᱷᱟᱹᱜ ᱜᱮᱭᱟ᱾ ᱛᱚ ᱱᱤᱭᱟᱹ ᱡᱟᱹᱥᱛᱤ ᱠᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱟᱨ ᱱᱩᱠᱩ ᱦᱟᱨᱟᱢᱡᱟᱫᱟ ᱱᱩᱠᱩ ᱠᱚ ᱥᱟᱵ ᱧᱟᱢᱚᱜ ᱡᱮᱢᱚᱱ, ᱟᱨ ᱱᱩᱠᱩ ᱨᱩᱴᱤ ᱡᱮᱢᱚᱱ ᱠᱚ ᱡᱚᱢ ᱠᱚ ᱨᱚᱸᱜᱚ ᱯᱤᱴᱷᱟᱹ᱾ ᱟᱨ ᱱᱤᱭᱟᱹ ᱡᱟᱹᱥᱛᱤ ᱡᱟᱹᱥᱛᱤ ᱥᱮᱭᱟᱨ ᱛᱟᱵᱚᱱ᱾ ᱛᱚ ᱦᱮᱢᱚᱱᱛ ᱥᱚᱨᱮᱱ ᱫᱩᱠ ᱡᱟᱞᱟ ᱨᱮ ᱢᱮᱱᱟᱭ ᱛᱮ ᱱᱤᱭᱟᱹ ᱵᱷᱤᱰᱤᱭᱳ ᱡᱩᱫᱤ ᱥᱮᱱ ᱮᱭᱟ ᱥᱮ ᱵᱟᱝ ᱥᱮᱱ ᱮᱭᱟ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱢᱮᱱᱠᱷᱟᱱ ᱟᱯᱮᱭᱟᱜ ᱠᱩᱨᱩᱢᱩᱴᱩ ᱡᱩᱫᱤ ᱛᱟᱦᱮᱸᱭᱮᱱᱟ ᱟᱨ ᱡᱩᱫᱤ ᱥᱟᱯᱳᱨᱴ ᱜᱚᱲᱚ ᱠᱚ ᱛᱟᱦᱮᱸᱭᱮᱱᱟ ᱟᱨ ᱱᱚᱝᱠᱟ ᱯᱮ ᱥᱮᱭᱟᱨ ᱠᱮᱫᱟ, ᱛᱚ ᱡᱟᱹᱨᱩᱲ ᱱᱩᱠᱩ ᱯᱮᱭᱟ ᱥᱮ ᱯᱟᱸᱪᱴᱤ ᱢᱮᱱᱟᱜ ᱠᱚᱣᱟ ᱞᱚᱜᱽᱵᱷᱚᱜᱽ, ᱩᱱᱠᱩ ᱡᱚᱛᱚ ᱡᱮᱦᱮᱞ ᱠᱚ ᱵᱚᱞᱚ ᱫᱟᱲᱮᱭᱟᱜᱼᱟ᱾ ᱛᱚ ᱡᱟᱹᱥᱛᱤ ᱵᱷᱤᱰᱤᱭᱳ ᱱᱤᱭᱟᱹ ᱴᱚᱯᱤᱠ ᱨᱮ ᱵᱷᱤᱰᱤᱭᱳ ᱵᱮᱱᱟᱣ ᱛᱟᱵᱚᱱ ᱯᱮ, ᱟᱨ ᱡᱟᱹᱥᱛᱤ ᱵᱟᱹᱧ ᱢᱮᱱᱟ, ᱟᱨ ᱥᱮ ᱚᱱᱟ ᱵᱷᱤᱰᱤᱭᱳ ᱠᱞᱤᱯ ᱧᱮᱞ ᱛᱟᱵᱚᱱ ᱯᱮ, ᱟᱨ ᱟᱯᱮᱭᱟᱜ ᱨᱟᱭ ᱠᱚᱢᱮᱱᱴ ᱵᱚᱠᱥ ᱨᱮ ᱡᱟᱹᱨᱩᱲ ᱞᱟᱹᱭ ᱛᱟᱵᱚᱱ ᱯᱮ᱾ ᱡᱷᱤᱞᱤᱠ ᱡᱤᱯᱤᱨ ᱪᱟᱯᱟ ᱥᱟᱹᱲᱤ ᱵᱟᱸᱫᱮ ᱢᱮ ᱞᱟᱜᱟᱱ᱾ ᱟᱨ ᱵᱚᱭᱦᱟ, ᱛᱮᱦᱮᱧ ᱫᱚ ᱪᱮᱫ ᱨᱮᱭᱟᱜ ᱯᱟᱨᱴᱤ ᱦᱩᱭᱩᱜ ᱠᱟᱱᱟ? ᱯᱟᱨᱴᱤ ᱫᱚ ᱟᱹᱭᱩᱵ ᱟᱹᱭᱩᱵ ᱫᱟᱬᱟᱱ ᱞᱮ ᱦᱮᱡ ᱮᱱᱟ ᱛᱚ, ᱟᱨ ᱚᱱᱟ ᱵᱟᱨᱮ ᱛᱮ ᱯᱟᱨᱴᱤ ᱦᱩᱭᱩᱜ ᱠᱟᱱᱟ᱾ ᱟᱨ ᱵᱟᱯᱮ ᱵᱟᱲᱟᱭᱟ ᱛᱮᱦᱮᱧ ᱟᱵᱚ ᱟᱹᱛᱩ ᱨᱮ ᱦᱚᱲᱮ ᱜᱚᱡ ᱟᱠᱟᱱᱟ? ᱟᱨ ᱚᱠᱚᱭ ᱦᱚᱲᱮ ᱜᱚᱡ ᱮᱱᱟ ᱟᱵᱚ ᱟᱹᱛᱩ ᱨᱮᱫᱚ? ᱵᱟᱯᱮ ᱵᱟᱲᱟᱭᱟ ᱱᱚ? ᱵᱟᱝᱟ, ᱵᱟᱝᱞᱮ ᱵᱟᱲᱟᱭᱟ᱾ ᱥᱤᱵᱩ ᱥᱚᱨᱮᱱ ᱭᱟ᱾ ᱥᱤᱵᱩ ᱥᱚᱨᱮᱱ? ᱦᱳᱭ᱾ ᱫᱤᱥᱚᱢ ᱜᱩᱨᱩ ᱥᱤᱵᱩ ᱥᱚᱨᱮᱱ ᱢᱮᱱ ᱵᱟᱲᱟᱭᱟ ᱠᱚ᱾ ᱟᱨᱮ, ᱟᱨᱮ, ᱫᱮᱞᱟ, ᱫᱮᱞᱟ, ᱫᱮᱞᱟ᱾